ᱦᱮᱞᱳ, ᱦᱟᱭ, ᱡᱚᱦᱟᱨ ᱜᱮ, ᱥᱟᱹᱜᱩᱱ ᱥᱮᱛᱟᱜ᱾ ᱟᱨ ᱢᱤᱫᱴᱟᱝ ᱵᱷᱤᱰᱤᱭᱳ ᱨᱮ ᱟᱯᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱦᱟᱸᱜ ᱱᱚᱜᱼᱚᱭ ᱢᱤᱱᱟᱹᱧᱟ ᱤᱧ ᱠᱚᱨᱚᱧᱡᱤᱭᱟᱹ ᱨᱮ᱾ ᱟᱫᱚ ᱠᱚᱨᱚᱧᱡᱤᱭᱟᱹ ᱨᱮ ᱱᱤᱛᱚᱜ ᱧᱩᱛ ᱫᱷᱟᱨᱟ ᱨᱮᱜᱮ ᱪᱮᱫ ᱞᱟᱹᱜᱤᱫ ᱢᱤᱱᱟᱹᱧᱟ, ᱪᱤᱠᱟᱹᱛᱮ ᱱᱚᱰᱮ ᱡᱟᱛᱨᱟ ᱦᱩᱭ ᱞᱮᱱᱟ᱾ ᱡᱟᱦᱳᱠ, 25 ᱵᱚᱨᱥᱚ ᱯᱚᱨᱮ ᱱᱚᱰᱮ ᱢᱤᱫᱴᱟᱝ ᱟᱹᱫᱤᱵᱟᱹᱥᱤ ᱡᱟᱛᱨᱟ ᱟᱨ ᱫᱚᱦᱲᱟ ᱮᱦᱚᱵ ᱨᱩᱣᱟᱹᱲ ᱦᱩᱭ ᱟᱠᱟᱱᱟ᱾ ᱧᱮᱞ ᱫᱟᱲᱮᱭᱟᱜ ᱠᱟᱱ ᱜᱮᱭᱟ, ᱱᱚᱰᱮ ᱡᱟᱛᱨᱟ ᱦᱚᱸ ᱦᱩᱭᱮᱱ ᱜᱮᱭᱟ᱾ ᱟᱫᱚ ᱟᱹᱰᱤ ᱴᱟᱴᱠᱟ ᱫᱷᱟᱨᱟ ᱦᱩᱭᱮᱱᱟ, ᱴᱟᱴᱠᱟ ᱴᱟᱴᱠᱤ ᱫᱷᱟᱨᱟ, ᱟᱹᱰᱤ ᱦᱚᱲ ᱵᱟᱠᱚ ᱵᱟᱲᱟᱭ ᱫᱟᱲᱮᱭᱟᱫᱟ, ᱚᱱᱠᱟ ᱫᱚ ᱦᱚᱲ ᱠᱚ ᱵᱟᱠᱚ ᱦᱮᱡ ᱞᱮᱱᱟ᱾ ᱟᱨ ᱡᱟᱦᱟᱸ ᱜᱮ ᱛᱤᱱᱟᱹᱜ ᱦᱚᱲ ᱠᱚ ᱛᱟᱦᱮᱸ ᱠᱟᱱᱟ ᱠᱚ, ᱡᱟᱦᱟᱸ ᱛᱤᱱᱟᱹᱜ ᱦᱚᱲ ᱠᱚ ᱛᱟᱦᱮᱸ ᱠᱟᱱᱟ, ᱩᱱᱠᱩ ᱠᱚ ᱧᱮᱞ ᱞᱟᱸᱜᱟ ᱠᱮᱜᱼᱟ ᱠᱚ, ᱩᱱᱠᱩ ᱠᱚ ᱟᱹᱰᱤ ᱟᱹᱰᱤ ᱥᱟᱨᱦᱟᱣ᱾ ᱡᱚᱛᱚ ᱠᱚᱜᱮ ᱥᱟᱨᱦᱟᱣᱤᱧ ᱪᱟᱞ ᱟᱠᱚ ᱠᱟᱱᱟ, ᱟᱹᱰᱤ ᱵᱷᱟᱹᱜᱤ, ᱪᱤᱠᱟᱹᱛᱮ ᱡᱚᱛᱚ ᱦᱚᱲ ᱵᱟᱠᱚ ᱵᱟᱲᱟᱭ ᱛᱟᱦᱮᱸ ᱫᱚ ᱡᱟᱛᱨᱟ ᱦᱩᱭᱩᱜ ᱠᱟᱱᱟ ᱢᱮᱱᱛᱮ ᱫᱚ᱾ ᱟᱨ ᱛᱮᱦᱮᱧᱟᱜ ᱧᱤᱫᱟᱹ ᱱᱟᱦᱟᱜ ᱡᱟᱦᱟᱸ ᱛᱮᱦᱮᱧ ᱪᱮᱫ ᱠᱟᱱᱟ, ᱢᱚᱝᱜᱚᱞᱵᱟᱨ, ᱦᱚᱞᱟ ᱥᱳᱢᱵᱟᱨ ᱛᱟᱦᱮᱸ ᱠᱟᱱᱟ, ᱛᱮᱦᱮᱧ ᱢᱚᱝᱜᱚᱞᱵᱟᱨ ᱱᱟᱦᱟᱜ᱾ ᱟᱫᱚ ᱛᱮᱦᱮᱧ ᱧᱤᱫᱟᱹ ᱫᱚ ᱱᱟᱦᱟᱜ ᱞᱟᱲᱠᱟ ᱛᱮ ᱠᱚᱨᱟᱣ ᱦᱩᱭᱩᱜᱼᱟ᱾ ᱟᱨ ᱢᱟ ᱛᱟᱵᱚ ᱚᱠᱚᱭ ᱠᱚ ᱱᱚᱣᱟ ᱵᱷᱤᱰᱤᱭᱳ ᱠᱚᱯᱮ ᱧᱮᱞ ᱠᱟᱛᱮ ᱧᱮᱞ ᱤᱫᱤ ᱢᱟ ᱛᱟᱵᱚ, ᱟᱨ ᱥᱟᱸᱜᱮ ᱫᱷᱟᱨᱟ ᱠᱚ ᱦᱚᱲ ᱠᱚ ᱦᱤᱡᱩᱜ ᱢᱟ, ᱪᱤᱠᱟᱹᱛᱮ ᱨᱟᱹᱥᱠᱟᱹ ᱵᱩᱡᱷᱟᱹᱜ ᱢᱟ᱾ ᱟᱨ ᱱᱚᱰᱮ ᱫᱚ ᱱᱟᱦᱟᱜ ᱡᱟᱦᱟᱸ ᱡᱟᱛᱨᱟ ᱛᱟᱵᱚ ᱦᱩᱭᱩᱜ ᱠᱟᱱᱟ, ᱦᱮᱸ ᱥᱮ, ᱯᱩᱭᱥᱟᱹ ᱠᱚᱫᱚ ᱱᱟᱦᱟᱜ ᱵᱟᱭ ᱞᱟᱜᱟᱜᱼᱟ, ᱯᱷᱨᱤ ᱯᱮᱱᱰᱮᱞ ᱠᱟᱱᱟ ᱱᱟᱦᱟᱜ, ᱯᱩᱨᱟᱹ ᱯᱷᱨᱤ ᱯᱮᱱᱰᱮᱞ ᱠᱟᱱᱟ᱾ ᱟᱨ ᱴᱷᱤᱠ ᱜᱮᱭᱟ, ᱟᱨ ᱪᱮᱫ ᱤᱧ ᱢᱮᱱᱟ ᱛᱚ, ᱫᱷᱤᱱᱟᱹᱝ ᱥᱤᱸᱜᱟᱹᱲ ᱱᱟᱦᱟᱜ ᱥᱮᱴᱮᱨᱚᱜ ᱢᱟ ᱛᱟᱵᱚ᱾ ᱟᱬᱜᱟᱛ ᱠᱷᱚᱱ ᱜᱮ ᱮᱦᱚᱵᱚᱜᱼᱟ, 8ᱴᱟ ᱠᱚᱨᱮ ᱠᱷᱚᱱ ᱮᱦᱚᱵᱚᱜᱼᱟ ᱢᱮᱱᱛᱮ ᱢᱮᱱ ᱦᱚᱪᱚ ᱟᱠᱟᱱᱟ᱾ ᱟᱨ ᱥᱮᱱᱮᱱ ᱧᱤᱫᱟᱹ ᱢᱟ ᱵᱟᱰᱟᱭ ᱠᱟᱱ ᱜᱮᱭᱟ ᱵᱚ, ᱥᱮᱱᱮᱱ ᱧᱤᱫᱟᱹ ᱫᱚ ᱱᱟᱦᱟᱜ ᱥᱟᱱᱛᱟᱲ ᱛᱮ ᱧᱮᱞ ᱦᱚᱪᱚ ᱠᱮᱫ ᱵᱚᱱᱟ ᱠᱚ, ᱟᱨ ᱵᱚᱱ ᱧᱮᱞ ᱠᱮᱜᱼᱟ᱾ ᱟᱨ ᱛᱮ ᱦᱤᱡᱩᱜ ᱧᱤᱫᱟᱹ ᱫᱚ ᱱᱟᱦᱟᱜ ᱞᱟᱲᱠᱟ ᱛᱮ᱾ ᱟᱨ ᱴᱷᱤᱠ ᱜᱮᱭᱟ, ᱟᱨ ᱵᱷᱤᱰᱤᱭᱳ ᱠᱚ ᱡᱟᱹᱥᱛᱤ ᱵᱟᱵᱚ ᱡᱤᱞᱤᱧᱟ, ᱟᱨ ᱵᱷᱤᱰᱤᱭᱳ ᱠᱚᱯᱮ ᱠᱩᱥᱤᱭᱟᱜ ᱠᱷᱟᱱ ᱞᱟᱭᱤᱠ ᱯᱮ, ᱠᱚᱢᱮᱱᱴ ᱯᱮ, ᱥᱮᱭᱟᱨ ᱯᱮ ᱛᱟᱵᱚ᱾ ᱦᱮᱸ ᱪᱮ? ᱩᱱ ᱫᱷᱟᱹᱵᱤᱡ ᱛᱟᱺᱜᱤ ᱨᱤᱧ ᱛᱟᱦᱮᱱ ᱠᱟᱱᱟ᱾ ᱟᱨᱦᱚᱸ ᱵᱚᱱ ᱧᱟᱯᱟᱢᱟ ᱫᱚᱥᱟᱨ ᱵᱷᱤᱰᱤᱭᱳ ᱨᱮ᱾ ᱵᱟᱭ ᱵᱟᱭ᱾ ᱟᱨ ᱱᱤᱛᱚᱜ ᱫᱚ ᱚᱲᱟᱜ ᱛᱮᱞᱤᱧ ᱨᱩᱣᱟᱹᱲᱟ, ᱦᱮᱸ ᱥᱮ᱾ ᱚᱲᱟᱜ ᱠᱚᱨᱮ ᱦᱚᱸ ᱠᱟᱹᱢᱤ ᱠᱚ ᱢᱮᱱᱟᱜᱼᱟ᱾ ᱟᱫᱚ ᱫᱷᱤᱱᱟᱹᱝ ᱥᱤᱸᱜᱟᱹᱲ ᱟᱨ ᱫᱚᱦᱲᱟ ᱦᱤᱡᱩᱜ ᱦᱩᱭᱩᱜᱼᱟ᱾ ᱢᱟᱨᱟᱝ ᱜᱚᱢᱠᱮ ᱛᱟᱹᱠᱤᱱ ᱢᱮᱱᱟᱜ ᱠᱤᱱᱟ, ᱛᱤᱨᱤᱝ ᱵᱚᱦᱚᱲᱫᱟ ᱨᱮᱱ ᱴᱟᱭᱜᱚᱨ ᱠᱟᱱᱟ ᱠᱤᱱ, ᱰᱟᱠᱛᱚᱨ ᱵᱟᱹᱵᱩ ᱛᱟᱹᱠᱤᱱ᱾ ᱟᱹᱠᱤᱱᱟᱜ ᱢᱚᱪᱟ ᱠᱷᱚᱱ ᱛᱮᱦᱮᱧᱟᱜ ᱵᱟᱨ ᱯᱚᱫ ᱠᱟᱛᱷᱟ ᱵᱚ ᱟᱸᱡᱚᱢ ᱧᱚᱜᱟ᱾ ᱥᱟᱱᱟᱢ ᱠᱚᱜᱮ ᱡᱚᱦᱟᱨ᱾ ᱟᱹᱞᱤᱧ ᱛᱮᱦᱮᱧ ᱡᱟᱦᱟᱸ ᱱᱚᱣᱟ ᱠᱮᱣᱚᱱᱡᱷᱚᱨ ᱵᱟᱭ ᱮᱢᱟ ᱵᱮᱥ ᱵᱟᱹᱲᱤᱡ᱾ ᱱᱚᱣᱟ ᱠᱚᱨᱚᱧᱡᱤᱭᱟᱹ ᱱᱚᱣᱟ ᱡᱟᱛᱨᱟ ᱴᱟᱺᱰᱤ ᱨᱮ ᱛᱤᱸᱜᱩ ᱟᱠᱟᱱᱟ᱾ ᱛᱚ ᱛᱮᱦᱮᱧ ᱡᱟᱦᱟᱸ ᱡᱟᱛᱨᱟ ᱦᱩᱭᱱᱟ, ᱟᱹᱰᱤ ᱨᱟᱹᱥᱠᱟᱹ ᱜᱮ ᱦᱩᱭᱱᱟ᱾ ᱛᱚ ᱛᱮᱦᱮᱧ ᱟᱵᱚ 40 ᱡᱚᱱ ᱮᱠᱴᱚᱨ ᱟᱨ ᱪᱟᱨ ᱡᱚᱱ ᱫᱚᱨᱥᱚᱠ, ᱟᱹᱰᱤ ᱨᱟᱹᱥᱠᱟᱹ ᱵᱩᱡᱷᱟᱹᱣ ᱮᱱᱟ᱾ ᱢᱟᱱᱮ ᱩᱱᱟᱹᱜ ᱨᱟᱹᱥᱠᱟᱹ ᱵᱩᱡᱷᱟᱹᱣ ᱮᱱᱟ, ᱢᱟᱱᱮ ᱵᱟᱹᱞᱤᱧ ᱨᱚᱲ ᱫᱟᱲᱮᱭᱟᱜ ᱠᱟᱱᱟ ᱟᱨ ᱩᱭᱦᱟᱹᱨ ᱛᱮᱦᱚᱸ ᱵᱟᱹᱞᱤᱧ ᱥᱮᱴᱮᱨ ᱫᱟᱲᱮᱭᱟᱜᱼᱟ᱾ ᱟᱫᱚ ᱚᱱᱟ ᱜᱮᱞᱤᱧ ᱢᱮᱱᱟ, ᱡᱮᱢᱚᱱ ᱛᱮᱦᱮᱧ ᱦᱚᱸ ᱱᱚᱝᱠᱟ ᱜᱮ ᱠᱚᱢ ᱥᱮ ᱠᱚᱢ 200 ᱫᱚᱨᱥᱚᱠ ᱠᱚ ᱦᱤᱡᱩᱜ ᱢᱟ ᱟᱨ 40 ᱡᱚᱱ ᱵᱚᱱ ᱮᱱᱮᱡᱼᱟ᱾ ᱟᱨ ᱱᱚᱝᱠᱟ ᱜᱮ ᱪᱟᱹᱞᱩ ᱠᱚ ᱧᱮᱞᱟ᱾ ᱮᱱᱦᱚᱸ ᱡᱟᱛᱨᱟ ᱫᱚ ᱵᱟᱧᱪᱟᱣ ᱠᱟᱛᱮ ᱵᱚᱱ ᱫᱚᱦᱚᱭᱟ᱾ ᱟᱹᱰᱤ ᱟᱹᱰᱤ ᱥᱟᱨᱦᱟᱣ ᱜᱚᱢᱠᱮ ᱛᱟᱹᱠᱤᱱ, ᱡᱟᱦᱟᱸ ᱩᱱᱟᱹᱜ ᱥᱟᱺᱜᱤᱧ ᱠᱷᱚᱱ ᱠᱤᱱ ᱦᱮᱡ ᱥᱮᱴᱮᱨ ᱟᱠᱟᱱᱟ, ᱚᱱᱟ ᱞᱟᱹᱜᱤᱫ ᱛᱮ ᱥᱟᱨᱦᱟᱣ ᱤᱧ ᱪᱟᱞ ᱟᱠᱤᱱᱟ᱾ ᱟᱨ ᱠᱤᱱ ᱦᱮᱡ ᱟᱠᱟᱱᱟ, ᱠᱟᱛᱷᱟ ᱠᱚ᱾ ᱟᱨᱦᱚᱸ ᱟᱨ ᱢᱤᱫ ᱜᱚᱢᱠᱮ ᱥᱟᱞᱟᱜ ᱵᱚᱱ ᱧᱟᱯᱟᱢ ᱠᱟᱱᱟ, ᱡᱟᱦᱟᱸ ᱠᱤ ᱚᱱᱟ ᱠᱷᱚᱱ ᱟᱨᱦᱚᱸ ᱥᱟᱺᱜᱤᱧ ᱠᱷᱚᱱ ᱠᱤᱱ ᱦᱮᱡ ᱟᱠᱟᱱᱟ, ᱡᱟᱦᱟᱸ ᱠᱚᱨᱩᱬᱟ ᱥᱟᱨ ᱛᱟᱹᱠᱤᱱ ᱦᱟᱸᱜ, ᱟᱹᱠᱤᱱ ᱥᱟᱞᱟᱜ ᱢᱤᱫ ᱵᱟᱨ ᱯᱚᱫ ᱵᱚᱱ ᱨᱚᱯᱚᱲ ᱧᱚᱜᱚᱜᱼᱟ᱾ ᱛᱮᱦᱮᱧ ᱡᱮ ᱱᱚᱣᱟ ᱠᱚᱨᱚᱧᱡᱤᱭᱟᱹ ᱢᱤᱞᱚᱱ ᱯᱚᱲᱤᱭᱟ ᱨᱮ ᱡᱟᱦᱟᱸ ᱡᱟᱛᱨᱟ ᱠᱤᱱ ᱧᱮᱞ ᱠᱮᱜᱼᱟ, ᱚᱱᱟ ᱪᱮᱫ ᱞᱮᱠᱟ ᱠᱤᱱ ᱵᱩᱡᱷᱟᱹᱣ ᱠᱮᱜᱼᱟ, ᱚᱱᱟ ᱠᱚ ᱠᱟᱹᱴᱤᱡ ᱠᱤᱱ ᱞᱟᱹᱭ ᱥᱚᱫᱚᱨ ᱧᱚᱜ᱾ ᱟᱪᱪᱷᱟ ᱜᱚᱢᱠᱮ, ᱢᱟ ᱱᱟᱣᱟ ᱵᱷᱤᱰᱤᱭᱳ ᱞᱤᱧ ᱥᱟᱹᱜᱩᱱ ᱫᱟᱨᱟᱢᱮᱫ ᱵᱤᱱᱟ ᱟᱹᱵᱤᱱ ᱦᱚᱸ᱾ ᱛᱚ ᱡᱟᱛᱨᱟ ᱟᱵᱚ ᱱᱚᱣᱟ ᱡᱚᱱ ᱟᱹᱫᱤᱵᱟᱹᱥᱤ ᱡᱟᱛᱨᱟ ᱟᱵᱚ ᱜᱮᱵᱚ ᱮᱦᱚᱵ ᱞᱮᱫ ᱛᱟᱦᱮᱸᱫ, ᱱᱤᱛᱚᱝ ᱦᱚᱸ ᱵᱟᱧᱪᱟᱣ ᱠᱟᱛᱮ ᱵᱚ ᱫᱚᱦᱚ ᱟᱠᱟᱫᱟ᱾ ᱛᱚ ᱱᱚᱣᱟ ᱡᱟᱛᱨᱟ ᱨᱮᱫᱚ ᱢᱤᱫ ᱫᱷᱟᱣ ᱦᱚᱸ ᱥᱴᱮᱡᱽ ᱫᱚ ᱟᱹᱞᱤᱧ ᱫᱚ ᱵᱟᱹᱞᱤᱧ ᱫᱮᱡ ᱞᱮᱱ ᱛᱟᱦᱮᱸᱫ᱾ ᱛᱮᱦᱮᱧ ᱯᱷᱟᱥᱴ ᱴᱟᱭᱤᱢ ᱞᱤᱧ ᱫᱮᱡ ᱮᱱᱟ, 12 ᱵᱚᱪᱷᱚᱨ ᱯᱚᱨᱮ᱾ 12 ᱵᱚᱪᱷᱚᱨ ᱯᱚᱨᱮ᱾ ᱟᱨ ᱛᱮᱦᱮᱧ ᱡᱟᱦᱟᱱᱟᱜ ᱠᱚ ᱞᱟᱹᱭ ᱥᱚᱫᱚᱨ ᱠᱮᱜᱼᱟ ᱢᱟᱲᱟᱝ ᱨᱮᱱ ᱜᱚᱢᱠᱮ ᱠᱚ, ᱡᱟᱦᱟᱸ ᱫᱚᱨᱥᱚᱠ ᱠᱚ ᱛᱟᱦᱮᱸ ᱠᱟᱱᱟ, ᱮᱱ ᱨᱮᱦᱚᱸ ᱵᱟᱧᱪᱟᱣ ᱠᱟᱛᱮ ᱵᱚ ᱫᱚᱦᱚᱭᱟ ᱟᱨ ᱵᱟᱧᱪᱟᱣ ᱜᱮᱭᱟᱵᱚᱱ ᱱᱟᱦᱟᱜ᱾ ᱱᱚᱣᱟ ᱜᱮ ᱟᱹᱞᱤᱧ ᱫᱚᱦᱚ ᱥᱟᱸᱫᱮᱥ ᱞᱤᱧ᱾ ᱟᱹᱰᱤ ᱟᱹᱰᱤ ᱥᱟᱨᱦᱟᱣ᱾ ᱟᱨᱦᱚᱸ ᱱᱤᱭᱟᱹ ᱛᱟᱭᱚᱢ ᱛᱮ ᱟᱨᱦᱚᱸ ᱫᱤᱫᱤ ᱛᱟᱹᱠᱤᱱ ᱥᱟᱞᱟᱜ ᱵᱚᱱ ᱧᱟᱯᱟᱢ ᱧᱚᱜᱚᱜᱼᱟ, ᱩᱱᱠᱤᱱ ᱥᱟᱞᱟᱜ ᱢᱤᱫ ᱵᱟᱨ ᱯᱚᱫ ᱵᱚ ᱨᱚᱯᱚᱲ ᱧᱚᱜᱚᱜᱼᱟ᱾ ᱟᱹᱠᱤᱱ ᱦᱚᱸ ᱱᱚᱣᱟ ᱵᱷᱤᱰᱤᱭᱳ ᱨᱤᱧ ᱥᱟᱹᱜᱩᱱ ᱫᱟᱨᱟᱢᱮᱫ ᱠᱤᱱᱟ᱾ ᱟᱪᱪᱷᱟ ᱫᱤᱫᱤ, ᱚᱠᱟ ᱠᱷᱚᱱ ᱵᱤᱱ ᱦᱮᱡ ᱟᱠᱟᱱᱟ ᱟᱨ ᱪᱮᱫ ᱞᱮᱠᱟ ᱱᱚᱰᱮ ᱡᱟᱛᱨᱟ ᱠᱚᱵᱤᱱ ᱧᱮᱞ ᱠᱮᱜᱼᱟ, ᱚᱱᱟ ᱠᱚ ᱠᱟᱹᱴᱤᱡ ᱞᱟᱹᱭ ᱥᱚᱫᱚᱨ ᱧᱚᱜ ᱵᱤᱱ᱾ ᱟᱹᱞᱤᱧ ᱫᱚ ᱠᱷᱩᱱᱴᱟ ᱵᱞᱚᱠ, ᱜᱳᱵᱤᱱᱫᱚᱯᱩᱨ ᱟᱹᱛᱩ ᱠᱷᱚᱱᱟᱜ ᱞᱤᱧ ᱦᱮᱡ ᱟᱠᱟᱱᱟ᱾ ᱧᱩᱛᱩᱢ ᱫᱚ ᱞᱟᱵᱚᱱᱭᱚ ᱦᱮᱢᱵᱨᱚᱢ᱾ ᱟᱨ ᱥᱴᱳᱱ ᱯᱨᱳᱜᱨᱟᱢ ᱩᱱᱫᱤᱱ ᱫᱚᱞᱤᱧ ᱟᱸᱡᱚᱢ ᱵᱟᱲᱟ ᱟᱠᱟᱫ, ᱥᱴᱳᱱ ᱯᱟᱨᱴᱤ ᱢᱤᱫᱴᱟᱝ ᱢᱮᱱᱟᱜᱼᱟ, ᱡᱟᱛᱨᱟᱭᱮᱫᱼᱟ ᱠᱚ᱾ ᱥᱟᱱᱛᱟᱲ ᱛᱮᱦᱚᱸ ᱞᱟᱲᱠᱟ ᱛᱮᱦᱚᱸ ᱟᱸᱡᱚᱢ ᱞᱮᱜᱼᱟ ᱞᱤᱧ᱾ ᱛᱚ ᱛᱮᱦᱮᱧ ᱫᱚ ᱞᱤᱧ ᱯᱨᱳᱜᱨᱟᱢ ᱠᱮᱜᱼᱟ᱾ ᱱᱚᱣᱟ ᱜᱮ ᱟᱹᱰᱤ ᱨᱟᱹᱥᱠᱟᱹ ᱨᱮᱭᱟᱜ ᱠᱟᱛᱷᱟ᱾ ᱟᱹᱰᱤ ᱫᱤᱱ ᱯᱚᱨᱮ ᱟᱹᱞᱤᱧᱟᱜ ᱠᱩᱠᱢᱩ ᱢᱤᱫᱴᱟᱝ ᱥᱟᱠᱟᱨ ᱟᱠᱟᱱᱟ, ᱵᱟᱝ ᱥᱴᱳᱱ ᱨᱮᱞᱤᱧ ᱯᱨᱳᱜᱨᱟᱢ ᱠᱮᱜᱼᱟ᱾ ᱟᱹᱰᱤ ᱟᱹᱰᱤ ᱥᱟᱨᱦᱟᱣ᱾ କିଛି ବର୍ଷ ବନ୍ଦ ହୋଇ ରହିଥିଲା, ତାକୁ ପୁନରାବୃତ୍ତି ଚାଲି ଆସୁଅଛି। ବହୁତ ଖୁସି ଲାଗୁଛି, ସଂସ୍କୃତିକୁ ବଞ୍ଚେଇବା ଚେଷ୍ଟା କରୁଅଛି। ବହୁତ ଖୁସି ଲାଗୁଛି। ସମସ୍ତ ଦର୍ଶକ ଦର୍ଶିକା ସମସ୍ତଙ୍କୁ ଅଭିନନ୍ଦନ ଏବଂ ଶୁଭକାମନା ଜଣାଇ ମୋର ବକ୍ତବ୍ୟ ରଖୁଛି। Thank you. Thank you sir, ବହୁତ ବହୁତ ଧନ୍ୟବାଦ। ସତରେ ଯଦି ଆମେ ଜାଣିଛନ୍ତି। ଧନ୍ୟବାଦ। ଆଜି କରଞ୍ଜିଆର ଐତିହାସିକ ଦୋଳ ପର୍ବ ଉପଲକ୍ଷେ